ᱵᱷᱩᱛ ᱫᱤᱥᱚᱢ ᱥᱮᱫ ᱠᱷᱚᱱ᱾ ᱟᱨ ᱱᱚᱰᱮ ᱢᱚᱴᱟᱢᱩᱴᱤ 8-10 ᱵᱚᱪᱷᱚᱨ ᱠᱷᱚᱱ ᱫᱚ ᱡᱟᱣᱜᱮ ᱦᱤᱡᱩᱜ ᱦᱩᱭᱩᱜ ᱠᱟᱱᱟ᱾ ᱟᱨ ᱱᱚᱰᱮᱱᱟᱜ ᱡᱟᱦᱟᱸ ᱪᱟᱹᱛ ᱵᱚᱸᱜᱟ ᱨᱮ ᱡᱟᱦᱟᱸ ᱯᱚᱨᱚᱵᱽ ᱦᱩᱭᱩᱜ ᱛᱟᱵᱚᱱ, ᱚᱱᱟ ᱨᱮᱦᱚᱸ ᱵᱚᱨᱟᱵᱚᱨ ᱜᱮ ᱥᱮᱞᱮᱫ ᱵᱟᱲᱟ ᱦᱩᱭᱩᱜ ᱠᱟᱱᱟ᱾ ᱟᱨ ᱚᱱᱟ ᱤᱭᱟᱹᱛᱮ ᱱᱚᱰᱮ ᱡᱤᱣᱤ ᱛᱚᱞ ᱠᱟᱱ ᱞᱮᱠᱟᱧ ᱟᱹᱭᱠᱟᱹᱣᱟ᱾ ᱜᱚᱡ ᱚᱸᱰᱮ ᱵᱮᱱᱟᱣ ᱮᱱᱟ 2 ᱵᱚᱪᱷᱚᱨ ᱢᱟᱲᱟᱝ, ᱛᱚ ᱱᱚᱰᱮ ᱜᱮᱞᱮ ᱟᱹᱜᱩ ᱞᱮᱫᱮᱭᱟ᱾ ᱟᱨ ᱱᱚᱰᱮ ᱜᱮ ᱩᱱᱤᱭᱟᱜ ᱢᱩᱪᱟᱹᱫ ᱠᱨᱤᱭᱟᱠᱚᱨᱚᱢ ᱫᱚ ᱦᱩᱭ ᱠᱟᱱᱟ᱾ ᱟᱨ ᱱᱚᱣᱟ ᱵᱷᱟᱸᱰᱟᱱ ᱠᱟᱹᱢᱤ ᱨᱮ ᱱᱚᱰᱮ ᱠᱚᱢᱤᱴᱤ ᱨᱮᱱ ᱦᱚᱸᱠᱚ ᱥᱮᱴᱮᱨ ᱞᱮᱱᱟ, ᱱᱮᱣᱛᱟ ᱞᱮᱫ ᱠᱚᱣᱟ ᱵᱚᱱ᱾ ᱟᱫᱚ ᱚᱱᱟ ᱤᱭᱟᱹ ᱛᱮᱦᱚᱸ ᱚᱠᱟ ᱞᱮᱠᱟ ᱪᱚ ᱢᱚᱱᱮ ᱡᱤᱣᱤ ᱟᱹᱰᱤ ᱟᱸᱴ ᱛᱚᱞ ᱢᱮᱱᱟᱜᱼᱟ᱾ ᱟᱨ ᱚᱱᱟᱛᱮ ᱡᱚᱠᱷᱚᱱ ᱜᱮ ᱱᱚᱰᱮ ᱦᱚᱦᱚ ᱦᱩᱭᱩᱜ ᱠᱷᱟᱱ, ᱱᱚᱛᱮ ᱠᱷᱚᱱ ᱜᱤᱨᱟᱹ ᱪᱟᱞᱟᱣ ᱞᱮᱱᱠᱷᱟᱱ ᱛᱚ ᱦᱤᱡᱩᱜ ᱜᱮ ᱥᱟᱱᱟᱣᱟ᱾ ᱟᱨ ᱚᱱᱠᱟ ᱞᱮᱠᱟᱛᱮ ᱛᱮᱦᱮᱧ ᱫᱚ ᱵᱟᱵᱟ ᱛᱟᱠᱚ ᱫᱚ ᱵᱟᱝ ᱠᱚ ᱥᱮᱴᱮᱨ ᱟᱠᱟᱱᱟ, ᱟᱞᱮ ᱠᱚᱲᱟ ᱠᱚᱜᱮ ᱛᱮᱦᱮᱧ ᱫᱚᱠᱚ ᱜᱚᱲ ᱟᱠᱟᱫ ᱞᱮᱭᱟ ᱦᱟᱸᱜ᱾ ᱡᱟᱭᱦᱳᱠ, ᱛᱚᱵᱮ ᱛᱮᱦᱮᱧ ᱥᱟᱱᱛᱟᱞ ᱯᱟᱨᱜᱟᱱᱟ ᱨᱮᱭᱟᱜ ᱡᱟᱦᱟᱸ ᱯᱚᱨᱤᱥᱛᱷᱤᱛᱤ ᱠᱟᱱᱟ, ᱯᱚᱨᱤᱥᱛᱷᱤᱛᱤ ᱫᱚ ᱟᱹᱰᱤ ᱰᱟᱢᱟᱰᱳᱞ ᱜᱮᱭᱟ, ᱟᱹᱰᱤ ᱰᱟᱢᱟᱰᱳᱞ ᱜᱮᱭᱟ᱾ ᱟᱨ ᱱᱚᱣᱟ ᱯᱚᱨᱤᱥᱛᱷᱤᱛᱤ ᱡᱩᱫᱤ ᱵᱚᱱ ᱵᱩᱡᱷᱟᱹᱣᱟ, ᱛᱚ ᱱᱚᱣᱟ ᱨᱮᱭᱟᱜ ᱛᱷᱚᱲᱟ ᱱᱟᱜᱟᱢ ᱥᱮᱫ ᱵᱚᱱ ᱪᱟᱞᱟᱜᱼᱟ, ᱤᱛᱤᱦᱟᱥ ᱥᱮᱫ ᱵᱚᱱ ᱪᱟᱞᱟᱜᱼᱟ, ᱚᱠᱟ ᱥᱟᱱᱛᱟᱞ ᱯᱟᱨᱜᱟᱱᱟ ᱚᱠᱟ ᱞᱮᱠᱟ ᱵᱮᱱᱟᱣ ᱞᱮᱱᱟ, ᱪᱮᱫ ᱞᱮᱠᱟᱛᱮ ᱥᱟᱱᱛᱟᱞ ᱯᱟᱨᱜᱟᱱᱟ ᱫᱤᱥᱚᱢ ᱧᱩᱛᱩᱢ ᱟᱠᱟᱱᱟ᱾ ᱟᱞᱮ ᱨᱮᱱ ᱦᱟᱲᱟᱢ ᱠᱚᱠᱚ ᱞᱟᱹᱭᱟ ᱡᱮ ᱱᱚᱛᱮ ᱠᱷᱚᱡ ᱜᱮ, ᱱᱟᱹᱭ ᱯᱟᱨᱚᱢ ᱠᱷᱚᱡ ᱜᱮ ᱟᱵᱚ ᱵᱚᱱ ᱦᱮᱡ ᱟᱠᱟᱱᱟ᱾ ᱜᱚᱲᱚᱢ ᱦᱟᱲᱟᱢ ᱛᱟᱠᱚ ᱠᱚ ᱢᱮᱱᱮᱫ ᱛᱟᱦᱮᱱᱟ ᱡᱮ ᱟᱵᱚ ᱫᱚ ᱱᱟᱹᱭ ᱯᱟᱨᱚᱢ ᱠᱷᱚᱡ ᱜᱮᱵᱚᱱ ᱦᱮᱡ ᱟᱠᱟᱱᱟ᱾ ᱟᱨ ᱥᱟᱹᱨᱤ ᱠᱟᱛᱷᱟ ᱠᱟᱱ ᱜᱮᱭᱟ, ᱛᱤᱨᱮ ᱱᱚᱛᱮ ᱠᱷᱚᱱ ᱜᱮ ᱟᱵᱚᱨᱮᱱ ᱦᱟᱯᱲᱟᱢ ᱠᱚ ᱚᱱᱛᱮ ᱠᱚ ᱵᱟᱥᱟ ᱵᱟᱹᱲᱤ ᱠᱟᱱᱟ ᱥᱟᱱᱛᱟᱞ ᱯᱟᱨᱜᱟᱱᱟ ᱫᱤᱥᱚᱢ ᱨᱮ᱾ ᱚᱱᱟ ᱨᱮᱭᱟᱜ ᱢᱤᱫᱴᱮᱡ ᱡᱩᱫᱟᱹ ᱠᱟᱹᱦᱱᱤ ᱢᱮᱱᱟᱜᱼᱟ᱾ ᱟᱨ ᱚᱱᱟ ᱵᱤᱨ ᱥᱟᱯᱷᱟᱭ ᱞᱟᱹᱜᱤᱫ ᱛᱮ ᱚᱱᱛᱮ ᱠᱚ ᱤᱫᱤ ᱞᱮᱫ ᱠᱚᱣᱟ ᱤᱝᱨᱮᱡᱽ ᱠᱚ᱾ ᱛᱤᱨᱮ 1763 ᱨᱮ ᱤᱝᱨᱮᱡᱽ ᱥᱟᱶᱛᱮ ᱛᱟᱯᱟᱢ ᱦᱩᱭᱱᱟ, ᱵᱟᱝᱜᱟᱞ ᱨᱮᱱ ᱡᱟᱦᱟᱸ ᱩᱱ ᱥᱚᱢᱚᱭ ᱠᱚ ᱛᱟᱦᱮᱸ ᱠᱟᱱᱟ ᱥᱟᱥᱚᱱ ᱠᱚ, ᱟᱨ ᱩᱱᱠᱩ ᱵᱟᱝᱜᱟᱞ ᱨᱮᱭᱟᱜ ᱫᱤᱣᱟᱱᱤ ᱡᱚᱵ ᱠᱚ ᱧᱟᱢ ᱠᱮᱫᱟ ᱤᱝᱨᱮᱡᱽ, ᱛᱚ ᱩᱱ ᱥᱚᱢᱚᱭ ᱩᱱᱠᱩ ᱵᱤᱨ ᱵᱩᱨᱩ ᱥᱟᱯᱷᱟᱭ ᱨᱮᱭᱟᱜ ᱠᱟᱹᱢᱤ ᱦᱚᱨᱟ, ᱡᱚᱠᱤ ᱩᱱᱠᱩ ᱰᱷᱮᱨ ᱥᱮ ᱰᱷᱮᱨ ᱨᱮᱵᱷᱮᱱᱤᱭᱩ ᱦᱟᱛᱟᱣ ᱨᱮᱱᱟᱜ ᱠᱚ ᱠᱩᱨᱩᱢᱩᱴᱩᱭᱮᱫ ᱛᱟᱦᱮᱱᱟ, ᱚᱱᱟ ᱤᱭᱟᱹᱛᱮ ᱟᱵᱚ ᱫᱚ ᱢᱤᱫ ᱛᱮ ᱠᱟᱹᱢᱤ ᱵᱟᱞᱟ ᱠᱟᱱᱟ ᱵᱚᱱ᱾ ᱟᱵᱚᱣᱟᱜ ᱥᱚᱢᱟᱡᱽ ᱱᱩᱱᱟᱹᱜ ᱠᱮᱴᱮᱡᱟ, ᱥᱟᱛ ᱡᱩᱜᱽ ᱠᱷᱚᱱ ᱱᱩᱱᱟᱹᱜ ᱠᱮᱴᱮᱡ, ᱢᱤᱫ ᱛᱮ ᱠᱟᱹᱢᱤ, ᱢᱤᱫ ᱛᱮ ᱥᱮᱨᱮᱧ, ᱢᱤᱫ ᱛᱮ ᱮᱱᱮᱡ, ᱱᱚᱣᱟ ᱜᱮ ᱟᱵᱚᱣᱟᱜ ᱫᱚ᱾ ᱟᱫᱚ ᱚᱱᱟ ᱤᱭᱟᱹᱛᱮ ᱢᱤᱫ ᱛᱮᱠᱚ ᱠᱟᱹᱢᱤᱭ ᱛᱟᱵᱚᱱᱟ, ᱢᱤᱫ ᱛᱮ ᱥᱤᱭᱳᱜ ᱠᱚ ᱡᱚᱲᱟᱣ ᱠᱮᱫᱟ, ᱟᱨ ᱢᱤᱫ ᱱᱟᱠᱷᱟ ᱨᱮᱭᱟᱜ ᱵᱟᱲᱜᱮ ᱠᱚ ᱥᱤ ᱯᱩᱨᱟᱹᱣ ᱪᱟᱵᱟᱭᱟ, ᱢᱤᱫ ᱱᱟᱠᱷᱟ ᱨᱮᱭᱟᱜ ᱵᱤᱨ ᱠᱚ ᱢᱟᱜ ᱪᱟᱵᱟᱭᱟ᱾ ᱱᱚᱝᱠᱟ ᱢᱤᱫ ᱛᱮ ᱠᱟᱹᱢᱤ ᱧᱮᱞ ᱠᱷᱟᱹᱛᱤᱨ ᱛᱮᱜᱮ ᱟᱵᱚ ᱫᱚ ᱤᱝᱨᱮᱡᱽ ᱟᱵᱚ ᱧᱮᱞ ᱛᱮ ᱦᱟᱦᱟᱲᱟ ᱞᱮᱱᱟ, ᱟᱨ ᱚᱱᱟᱛᱮ ᱱᱚᱣᱟ ᱴᱚᱴᱷᱟ ᱠᱷᱚᱱ ᱚᱱᱟ ᱴᱚᱴᱷᱟ ᱵᱤᱨ ᱥᱟᱯᱷᱟ ᱞᱟᱹᱜᱤᱫ ᱠᱚ ᱤᱫᱤ ᱞᱮᱫ ᱵᱚᱱᱟ᱾ ᱟᱨ ᱚᱱᱟᱛᱮ ᱯᱟᱹᱦᱤᱞ ᱡᱟᱦᱟᱸ ᱚᱸᱰᱮ ᱵᱚᱱ ᱥᱟᱯᱷᱟ ᱞᱮᱫᱟ, ᱚᱱᱟ ᱫᱚ ᱫᱟᱢᱤᱱ ᱠᱚ ᱢᱮᱛᱟᱜ ᱠᱟᱱᱟ, ᱫᱟᱢᱤᱱᱤᱠᱳ᱾ ᱫᱟᱢᱤᱱᱤᱠᱳ ᱠᱟᱱᱟ ᱥᱟᱱᱛᱟᱞ ᱯᱟᱨᱜᱟᱱᱟ ᱨᱮᱭᱟᱜ ᱟᱛᱢᱟ ᱫᱚ, ᱡᱤᱣᱤ ᱫᱚ, ᱡᱟᱦᱟᱸ ᱫᱚ 1366 ᱥᱠᱚᱭᱟᱨ ᱢᱟᱭᱤᱞ ᱨᱮ ᱚᱱᱟ ᱯᱷᱟᱹᱭᱞᱟᱹᱣ ᱢᱮᱱᱟᱜᱼᱟ, ᱡᱟᱦᱟᱸ ᱫᱚ ᱱᱤᱛᱚᱜ ᱯᱟᱹᱠᱩᱲ ᱨᱮᱭᱟᱜ ᱦᱤᱨᱚᱱᱯᱩᱨ, ᱟᱢᱲᱟᱯᱟᱲᱟ, ᱞᱤᱴᱤᱯᱟᱲᱟ ᱠᱟᱱᱟ᱾ ᱥᱟᱦᱮᱵᱽᱜᱚᱸᱡᱽ ᱨᱮᱭᱟᱜ ᱥᱟᱛᱴᱤ ᱯᱨᱚᱠᱷᱚᱸᱰ ᱢᱮᱱᱟᱜᱼᱟ, ᱜᱳᱰᱰᱟ ᱨᱮᱭᱟᱜ ᱵᱟᱨᱭᱟ, ᱵᱳᱣᱟᱨᱤᱡᱳᱲᱟ, ᱥᱩᱱᱫᱚᱨᱯᱟᱦᱟᱲᱤ, ᱟᱨ ᱫᱩᱢᱠᱟᱹ ᱨᱮᱭᱟᱜ ᱠᱟᱴᱷᱤᱠᱩᱱᱰ ᱟᱨ ᱜᱳᱯᱤᱠᱟᱱᱫᱟ᱾ ᱱᱚᱣᱟ ᱜᱮ ᱟᱥᱚᱞ ᱛᱮᱫ ᱫᱚ ᱠᱟᱱᱟ ᱥᱟᱱᱛᱟᱞ ᱯᱟᱨᱜᱟᱱᱟ ᱨᱮᱭᱟᱜ᱾ ᱟᱨ ᱱᱚᱰᱮ ᱜᱮ ᱡᱚᱠᱷᱚᱱ ᱥᱟᱱᱛᱟᱞ ᱯᱟᱨᱜᱟᱱᱟ ᱫᱤᱥᱚᱢ ᱵᱮᱱᱟᱣ ᱮᱱᱟ ᱥᱟᱱᱛᱟᱞ ᱦᱩᱞ ᱠᱷᱟᱹᱛᱤᱨ ᱛᱮ, ᱥᱟᱱᱛᱟᱞ ᱦᱩᱞ ᱠᱷᱟᱹᱛᱤᱨ ᱛᱮᱜᱮ ᱥᱟᱱᱛᱟᱞ ᱯᱟᱨᱜᱟᱱᱟ ᱫᱤᱥᱚᱢ ᱵᱮᱱᱟᱣ ᱠᱟᱱᱟ, ᱱᱚᱣᱟ ᱫᱚ ᱥᱟᱱᱟᱢ ᱦᱚᱲ ᱵᱚᱱ ᱵᱟᱰᱟᱭ ᱜᱮᱭᱟ᱾ ᱟᱨ 22 ᱰᱤᱥᱮᱢᱵᱚᱨ 1855 ᱦᱤᱞᱳᱜ ᱤᱝᱨᱮᱡᱽ ᱫᱚ ᱵᱚᱛᱚᱨ ᱛᱮᱠᱚ ᱮᱢ ᱟᱠᱟᱣᱟᱫ ᱵᱚᱱᱟ ᱥᱟᱱᱛᱟᱞ ᱯᱟᱨᱜᱟᱱᱟ ᱫᱚ, ᱵᱚᱛᱚᱨ ᱛᱮ᱾ ᱱᱚᱝᱠᱟ ᱫᱚ ᱟᱵᱚ ᱥᱮᱫ ᱠᱷᱚᱱ ᱰᱤᱢᱟᱱᱰ ᱫᱚ ᱵᱟᱝ ᱛᱟᱦᱮᱸ ᱠᱟᱱᱟ ᱡᱮ ᱥᱟᱱᱛᱟᱞ ᱯᱟᱨᱜᱟᱱᱟ ᱫᱤᱥᱚᱢ ᱮᱢᱟᱣᱟᱞᱮ ᱯᱮ, ᱫᱤᱥᱚᱢ ᱞᱮ ᱠᱷᱚᱡᱚᱜ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱟᱵᱚ ᱞᱟᱹᱲᱦᱟᱹᱭ ᱵᱚᱱ ᱠᱷᱚᱡᱚᱜ ᱠᱟᱱ ᱛᱟᱦᱮᱸ, ᱞᱟᱹᱲᱦᱟᱹᱭ ᱟᱨ ᱛᱟᱯᱟᱢ ᱜᱚᱡ ᱵᱚᱱᱟ᱾ ᱟᱨ ᱱᱚᱣᱟ ᱠᱚᱨᱮ ᱠᱷᱚᱱ ᱦᱚᱸ ᱟᱵᱚᱨᱮᱱ ᱠᱚ ᱪᱟᱞᱟᱣ ᱠᱟᱱᱟ ᱟᱹᱜᱤᱞ ᱦᱟᱯᱲᱟᱢ ᱠᱚ᱾ ᱱᱚᱣᱟ ᱫᱚ ᱟᱞᱚᱯᱮ ᱢᱮᱱᱟ ᱵᱚᱞᱮ ᱱᱚᱛᱮᱱ ᱠᱚᱣᱟᱜ ᱠᱳᱭ ᱢᱟᱱᱮ ᱵᱷᱩᱢᱤᱠᱟ ᱵᱟᱹᱱᱩᱜᱼᱟ᱾ ᱜᱚᱴᱟ ᱱᱚᱣᱟ ᱵᱟᱸᱠᱩᱲᱟ, ᱯᱩᱨᱩᱞᱤᱭᱟ, ᱵᱚᱨᱫᱷᱚᱢᱟᱱ, ᱵᱤᱨᱵᱷᱩᱢ, ᱢᱟᱞᱫᱟ, ᱥᱟᱱᱟᱢ ᱴᱷᱮᱱ ᱠᱷᱚᱱ, ᱦᱟᱱᱟ ᱵᱤᱦᱟᱨ ᱠᱷᱚᱱ, ᱦᱟᱡᱟᱨᱤᱵᱟᱜᱽ ᱠᱷᱚᱱ, ᱵᱳᱠᱟᱨᱳ, ᱡᱟᱦᱟᱸ ᱛᱤᱱᱟᱹᱜ ᱵᱚᱱ ᱧᱮᱞ ᱮᱫᱟ, ᱡᱚᱛᱚ ᱴᱷᱮᱱ ᱨᱮᱱ ᱟᱹᱜᱤᱞ ᱦᱟᱯᱲᱟᱢ ᱠᱚ ᱟᱵᱚᱨᱮᱱ ᱠᱚ ᱪᱟᱞᱟᱣ ᱠᱟᱱᱟ ᱠᱚ, ᱞᱟᱹᱲᱦᱟᱹᱭ ᱠᱟᱱᱟ, ᱜᱚᱡ ᱠᱟᱛᱮ ᱠᱚ ᱚᱸᱰᱮ ᱠᱚ ᱪᱟᱵᱟᱣ ᱠᱟᱱᱟ᱾ ᱱᱚᱣᱟ ᱢᱚᱦᱚᱨ ᱢᱮᱴᱟᱣ ᱠᱟᱱ ᱠᱚ, ᱱᱚᱣᱟ ᱟᱵᱚ ᱥᱟᱱᱟᱢ ᱦᱚᱲᱟᱜ ᱮᱱᱮᱢ ᱛᱮ ᱥᱟᱱᱛᱟᱞ ᱯᱟᱨᱜᱟᱱᱟ ᱫᱤᱥᱚᱢ ᱵᱮᱱᱟᱣ ᱠᱟᱱᱟ᱾ ᱱᱮᱛᱟᱨ ᱠᱤᱪᱷᱩ ᱯᱷᱮᱥᱵᱩᱠ ᱨᱮ ᱟᱨ ᱦᱳᱣᱟᱴᱥᱮᱯ ᱨᱮ ᱱᱚᱝᱠᱟ ᱠᱚ ᱢᱮᱱᱟ, ᱟᱞᱮ ᱥᱟᱱᱛᱟᱞ ᱯᱟᱨᱜᱟᱱᱟ ᱨᱮᱱ ᱠᱤᱪᱷᱩ ᱵᱚᱭᱦᱟ ᱢᱮᱱᱟᱜ ᱠᱚᱣᱟ, ᱮᱜᱮᱨ ᱠᱚᱣᱟ ᱠᱚ ᱵᱟᱦᱨᱮ ᱱᱟᱠᱷᱟ ᱨᱮᱱ, ᱡᱟᱦᱟᱸ ᱵᱟᱝᱜᱟᱞ ᱨᱮᱱ, ᱡᱟᱦᱟᱸ ᱩᱲᱤᱥᱥᱟ ᱨᱮᱱ ᱥᱮ ᱟᱥᱟᱢ ᱨᱮᱱ, ᱢᱮᱱ ᱠᱚ, "ᱟᱯᱮ ᱫᱚ ᱥᱚᱦᱨᱟᱭ ᱯᱮ, ᱱᱚᱣᱟ ᱟᱞᱮ ᱞᱮ ᱞᱟᱹᱲᱦᱟᱹᱭ ᱠᱟᱱ ᱛᱟᱦᱮᱱᱟ, ᱛᱚᱠᱷᱚᱱ ᱟᱯᱮ ᱫᱚ ᱥᱚᱦᱨᱟᱭ ᱯᱮ ᱢᱟᱱᱟᱣᱮᱫ ᱛᱟᱦᱮᱱᱟ", ᱚᱱᱠᱟᱱ ᱠᱟᱛᱷᱟ ᱫᱚ ᱵᱟᱝ ᱠᱟᱱᱟ᱾ ᱱᱚᱛᱮ ᱦᱚᱸ ᱟᱹᱢᱤᱞ ᱡᱷᱟᱹᱢᱤᱞ ᱦᱩᱭ ᱠᱟᱱᱟ, ᱱᱚᱛᱮᱱ ᱠᱚᱦᱚᱸ ᱵᱚᱱ ᱜᱚᱲᱚ ᱠᱟᱱᱟ᱾ ᱩᱱ ᱥᱚᱢᱚᱭ ᱨᱮᱱ ᱡᱟᱦᱟᱸ ᱤᱝᱨᱮᱡᱽ ᱠᱟᱱᱟ ᱠᱚ, ᱩᱱᱠᱩ ᱦᱟᱹᱛᱤ ᱠᱚ ᱠᱷᱚᱡ ᱟᱠᱟᱫ ᱠᱚᱣᱟ, ᱱᱚᱣᱟ ᱴᱚᱴᱷᱟ ᱠᱷᱚᱱ ᱦᱟᱹᱛᱤ ᱵᱷᱟᱲᱟ ᱠᱟᱛᱮ ᱠᱚ ᱤᱫᱤ ᱟᱠᱟᱫ ᱠᱚᱣᱟ, ᱯᱩᱨᱩᱞᱤᱭᱟ ᱠᱷᱚᱱ ᱵᱟᱸᱠᱩᱲᱟ ᱠᱷᱚᱱ ᱨᱮᱠᱚᱨᱰ ᱨᱮ ᱢᱮᱱᱟᱜᱼᱟ᱾ ᱟᱨ ᱱᱚᱰᱮ ᱠᱚ ᱟᱭᱢᱟ ᱵᱤᱨ, ᱟᱭᱢᱟ ᱠᱚ ᱥᱟᱹᱦᱤᱫ ᱟᱠᱟᱱᱟ, ᱚᱱᱟ ᱨᱮᱭᱟᱜ ᱯᱩᱨᱟᱹ ᱢᱤᱫᱴᱮᱡ ᱥᱩᱪᱤ ᱜᱮ ᱦᱟᱸᱜ ᱢᱮᱱᱟᱜᱼᱟ, ᱡᱟᱦᱟᱸ ᱛᱤᱱᱟᱹᱜ ᱟᱵᱚ ᱵᱚᱱ ᱥᱮᱸᱫᱽᱨᱟ ᱧᱟᱢ ᱠᱟᱫᱟ᱾ ᱟᱫᱚ ᱚᱱᱟ ᱤᱭᱟᱹᱛᱮ ᱥᱟᱱᱟᱢ ᱦᱚᱲᱟᱜ ᱠᱩᱨᱩᱢᱩᱴᱩ ᱠᱟᱱᱟ, ᱥᱟᱱᱟᱢ ᱦᱚᱲᱟᱜ ᱡᱤᱣᱤ ᱫᱟᱱ ᱠᱟᱱᱟ ᱥᱟᱱᱛᱟᱞ ᱯᱟᱨᱜᱟᱱᱟ ᱵᱮᱱᱟᱣ ᱨᱮ, ᱚᱱᱟᱛᱮ ᱥᱟᱱᱟᱢ ᱦᱚᱲ ᱵᱷᱟᱹᱜᱤᱫᱟᱨ ᱠᱟᱱᱟ ᱵᱚᱱ ᱥᱟᱱᱛᱟᱞ ᱯᱟᱨᱜᱟᱱᱟ ᱵᱮᱱᱟᱣ ᱨᱮᱭᱟᱜ, ᱚᱱᱟᱛᱮ ᱤᱧ ᱱᱚᱣᱟ ᱠᱟᱛᱷᱟᱧ ᱢᱮᱱᱮᱫ ᱠᱟᱱᱟ ᱚᱱᱟ᱾ ᱟᱫᱚ ᱵᱚᱭᱦᱟ ᱠᱚ, ᱡᱟᱦᱟᱸ ᱥᱟᱱᱛᱟᱞ ᱯᱟᱨᱜᱟᱱᱟ ᱫᱤᱥᱚᱢ ᱡᱟᱦᱟᱸ ᱵᱮᱱᱟᱣ ᱮᱱ 22 ᱰᱤᱥᱮᱢᱵᱚᱨ 1855, ᱩᱱ ᱥᱚᱢᱚᱭ ᱫᱚ ᱚᱸᱰᱮ ᱢᱟᱨᱥᱟᱞ ᱞᱚ ᱞᱟᱹᱜᱩ ᱛᱟᱦᱮᱸ ᱠᱟᱱᱟ᱾ ᱢᱟᱨᱥᱟᱞ ᱞᱚ 10 ᱱᱚᱵᱷᱮᱢᱵᱚᱨ 1855 ᱦᱤᱞᱳᱜ ᱠᱚ ᱞᱟᱹᱜᱩ ᱞᱮᱫᱟ ᱟᱨ 25,000 ᱠᱷᱩᱝᱠᱷᱟᱨ ᱥᱮ ᱠᱚ ᱯᱷᱮᱰ ᱞᱮᱫ ᱠᱚᱣᱟ ᱥᱟᱱᱛᱟᱞ ᱯᱟᱨᱜᱟᱱᱟ ᱱᱚᱣᱟ ᱦᱩᱞ, ᱚᱱᱟ ᱡᱟᱦᱟᱸᱭ ᱠᱚ ᱫᱟᱵᱚᱱ ᱤᱭᱟᱹᱭᱮᱫ ᱛᱟᱦᱮᱱᱟ, ᱚᱱᱟ ᱫᱟᱵᱚᱱ ᱞᱟᱹᱜᱤᱫ ᱛᱮ᱾ ᱢᱮᱱᱠᱷᱟᱱ ᱮᱱᱛᱮ ᱨᱮᱦᱚᱸ ᱦᱩᱞ ᱫᱚ ᱵᱟᱝ ᱫᱟᱵᱚᱱ ᱞᱮᱱᱟ᱾ ᱮᱱᱛᱮ ᱨᱮᱦᱚᱸ ᱟᱜᱼᱥᱟᱨ ᱠᱟᱹᱯᱤ ᱛᱟᱨᱣᱟᱲᱤ ᱵᱟᱝᱠᱚ ᱛᱷᱤᱨ ᱞᱮᱫᱟ᱾ ᱟᱨ ᱚᱱᱟ ᱤᱭᱟᱹᱛᱮ ᱵᱟᱫᱷᱭᱚ ᱦᱩᱭᱮᱱ ᱱᱩᱠᱩ ᱚᱱᱟ ᱢᱟᱨᱥᱟᱞ ᱞᱚ ᱞᱟᱹᱜᱩ ᱛᱟᱦᱮᱱ ᱛᱩᱞᱩᱡ 22 ᱰᱤᱥᱮᱢᱵᱚᱨ 1855 ᱦᱤᱞᱳᱜ ᱵᱤᱨᱵᱷᱩᱢ ᱨᱮᱭᱟᱜ ᱡᱟᱦᱟᱸ ᱡᱟᱢᱛᱟᱲᱟ ᱠᱟᱱᱟ, ᱡᱟᱦᱟᱸ ᱫᱩᱢᱠᱟᱹ ᱠᱟᱱᱟ, ᱫᱩᱢᱠᱟᱹ ᱨᱮᱭᱟᱜ ᱡᱟᱦᱟᱸ ᱫᱟᱹᱠᱷᱤᱱ ᱱᱟᱠᱷᱟ ᱯᱩᱨᱩᱵ ᱱᱟᱠᱷᱟ ᱠᱟᱱᱟ, ᱡᱟᱦᱟᱸ ᱥᱟᱦᱮᱵᱽᱜᱚᱸᱡᱽ ᱨᱮᱭᱟᱜ ᱯᱩᱨᱩᱵ ᱱᱟᱠᱷᱟ ᱫᱟᱹᱠᱷᱤᱱ ᱱᱟᱠᱷᱟ ᱯᱩᱨᱟᱹ ᱱᱚᱣᱟ ᱵᱤᱨᱵᱷᱩᱢ ᱡᱤᱞᱟᱹ ᱠᱟᱱᱟ᱾ ᱟᱨ ᱦᱟᱱᱟ ᱡᱟᱦᱟᱸ ᱜᱳᱰᱰᱟ ᱨᱮᱭᱟᱜ ᱡᱟᱦᱟᱸ ᱵᱚᱱ ᱧᱮᱞᱮᱫ ᱠᱟᱱᱟ ᱫᱩᱢᱠᱟ ᱨᱮᱭᱟᱜ ᱩᱛᱛᱚᱨ ᱱᱟᱠᱷᱟ ᱟᱨ ᱫᱮᱣᱜᱷᱚᱨ ᱡᱤᱞᱟᱹ, ᱱᱚᱣᱟ ᱫᱚ ᱵᱷᱟᱜᱚᱞᱯᱩᱨ ᱡᱤᱞᱟᱹ ᱛᱟᱦᱮᱸ ᱠᱟᱱᱟ᱾ ᱱᱚᱣᱟ ᱡᱟᱦᱟᱸ ᱞᱟᱹᱦᱩ ᱞᱩᱦᱟᱱ ᱦᱩᱭ ᱠᱟᱱ ᱛᱟᱦᱮᱱᱟ ᱞᱟᱹᱲᱦᱟᱹᱭ ᱛᱮ, ᱚᱱᱟ ᱴᱚᱴᱷᱟ ᱜᱮᱫ ᱵᱷᱮᱜᱟᱨ ᱠᱟᱛᱮ ᱥᱟᱱᱛᱷᱟᱞ ᱧᱩᱛᱩᱢ ᱛᱮ ᱥᱟᱱᱛᱷᱟᱞ ᱯᱟᱨᱜᱟᱱᱟ ᱡᱤᱞᱟᱹ ᱠᱚ ᱵᱮᱱᱟᱣ ᱠᱮᱫᱟ 22 ᱰᱤᱥᱮᱢᱵᱚᱨ 1855᱾ ᱟᱨ ᱯᱟᱹᱦᱤᱞ ᱠᱟᱹᱱᱩᱱ ᱠᱚ ᱚᱞ ᱠᱮᱫᱟ, ᱮᱱ ᱮᱠᱴ ᱴᱩ ᱨᱤᱢᱩᱵᱷ, ᱥᱟᱱᱛᱟᱞ ᱯᱟᱨᱜᱟᱱᱟ ᱮᱠᱴ 1855 ᱨᱮᱭᱟᱜ ᱡᱟᱦᱟᱸ ᱠᱟᱹᱱᱩᱱ ᱠᱟᱱᱟ, ᱚᱱᱟ ᱠᱚ ᱵᱮᱠᱠᱷᱟ ᱟᱠᱟᱫ, ᱚᱱᱟ ᱠᱚ ᱢᱮᱱ ᱠᱟᱜᱼᱟ, ᱥᱟᱱᱛᱟᱞ ᱯᱟᱨᱜᱟᱱᱟ ᱮᱠᱴ 1855 ᱫᱚ ᱪᱮᱫ ᱠᱟᱱᱟ? ᱚᱱᱟ ᱨᱮᱭᱟᱜ ᱫᱷᱟᱨ, ᱚᱱᱟ ᱨᱮᱭᱟᱜ ᱜᱮ ᱠᱟᱹᱱᱩᱱ ᱱᱚᱢᱵᱚᱨ 37 ᱞᱮᱠᱟᱛᱮ ᱥᱟᱱᱛᱟᱞ ᱯᱟᱨᱜᱟᱱᱟ ᱡᱤᱞᱟᱹ ᱵᱮᱱᱟᱣ ᱠᱟᱱᱟ᱾ ᱚᱱᱟ ᱨᱮᱜᱮ ᱠᱚ ᱚᱞ ᱟᱠᱟᱫ, "An act to remove the oppression of the general law and regulation from the districts inhabited by Santals and others and place the same under the officer, especially" ᱵᱚᱞᱮ ᱚᱱᱟ ᱞᱟᱹᱜᱤᱫ ᱛᱮ ᱡᱟᱦᱟᱸᱭ ᱠᱚ ᱵᱮᱱᱟᱣ ᱟᱠᱟᱫᱮᱭᱟ᱾ ᱢᱟᱱᱮ ᱱᱚᱸᱰᱮ ᱠᱷᱚᱱ ᱩᱱ ᱥᱚᱢᱚᱭ ᱨᱮᱭᱟᱜ ᱵᱟᱝᱜᱟᱞ ᱨᱮᱭᱟᱜ ᱡᱟᱦᱟᱸ ᱠᱟᱹᱱᱩᱱ ᱪᱟᱞᱟᱜ ᱠᱟᱱ ᱛᱟᱦᱮᱱᱟ, ᱵᱟᱝᱜᱟᱞ ᱴᱚᱴᱷᱟ ᱨᱮ, ᱚᱱᱟ ᱠᱟᱹᱱᱩᱱ ᱟᱨ ᱤᱝᱨᱮᱡᱽ ᱥᱚᱨᱠᱟᱨᱟᱜ ᱡᱟᱦᱟᱸ ᱠᱟᱹᱱᱩᱱ ᱪᱟᱞᱟᱜ ᱠᱟᱱ ᱛᱟᱦᱮᱱᱟ, ᱥᱮᱱᱴᱨᱟᱞ ᱠᱟᱹᱱᱩᱱ, ᱚᱱᱟ ᱫᱚ ᱱᱚᱣᱟ ᱴᱚᱴᱷᱟ ᱠᱷᱚᱱ ᱫᱚᱠᱚ ᱨᱟᱠᱟᱵ ᱠᱮᱫᱟ᱾ ᱟᱨ ᱱᱚᱸᱰᱮ ᱫᱚ ᱱᱚᱝᱠᱟᱱᱟᱜ ᱢᱤᱫᱴᱮᱡ ᱚᱯᱷᱤᱥᱟᱨ ᱠᱚ ᱱᱤᱭᱳᱜ ᱠᱮᱫᱮᱭᱟ, ᱟᱨ ᱠᱚ ᱢᱮᱛᱟᱭ ᱠᱟᱱᱟ, ᱱᱚᱸᱰᱮᱱᱟᱜ ᱟᱹᱱ ᱠᱟᱹᱱᱩᱱ ᱪᱮᱫ ᱞᱮᱠᱟᱛᱮ ᱪᱟᱞᱟᱜᱼᱟ, ᱱᱚᱸᱰᱮᱱᱟᱜ ᱥᱟᱥᱚᱱ ᱵᱮᱵᱚᱥᱛᱷᱟ, ᱱᱚᱣᱟ ᱥᱟᱱᱛᱟᱞ ᱯᱟᱨᱜᱟᱱᱟ ᱪᱮᱫ ᱞᱮᱠᱟᱛᱮ ᱪᱟᱞᱟᱜᱼᱟ, ᱚᱱᱟ ᱞᱟᱹᱜᱤᱫ ᱛᱮ ᱢᱟ ᱵᱮᱵᱚᱥᱛᱷᱟᱭ ᱯᱮ᱾ ᱚᱱᱟᱛᱮ ᱯᱩᱱ ᱨᱚᱠᱚᱢ ᱚᱯᱷᱤᱥᱟᱨ ᱠᱚ ᱵᱟᱦᱟᱞ ᱠᱮᱫ ᱠᱚᱣᱟ, ᱢᱤᱫᱴᱮᱡ ᱥᱟᱵ ᱮᱥᱤᱥᱴᱮᱱᱴ, ᱮᱥᱤᱥᱴᱮᱱᱴ, ᱰᱤᱯᱴᱤ ᱠᱚᱢᱤᱥᱚᱱᱟᱨ ᱟᱨ ᱠᱚᱢᱤᱥᱚᱱᱟᱨ᱾ ᱱᱤᱛᱚᱜ ᱫᱚ ᱩᱱᱠᱩ ᱜᱮ CO, SDO, DC, commissioner ᱵᱚᱱ ᱢᱮᱛᱟᱣ ᱠᱟᱱᱟ᱾ ᱩᱱᱠᱩ ᱫᱚ ᱥᱟᱱᱛᱟᱞ ᱚᱯᱷᱤᱥᱟᱨ ᱠᱚ ᱢᱮᱛᱟᱣ ᱠᱚ ᱠᱟᱱᱟ᱾ ᱚᱞ ᱨᱮ ᱢᱮᱱᱟᱜᱼᱟ, ᱱᱚᱣᱟ ᱠᱚ ᱠᱩᱫᱩᱢ ᱠᱟᱹᱦᱱᱤ ᱵᱟᱹᱧ ᱨᱚᱲ ᱮᱫᱟ᱾ ᱚᱱᱟ ᱨᱮᱠᱚ ᱢᱮᱱ ᱠᱟᱫᱟ ᱠᱤ ᱟᱯᱮ ᱫᱚ ᱥᱟᱱᱛᱟᱞ ᱚᱯᱷᱤᱥᱟᱨ ᱠᱟᱱᱟ ᱯᱮ, you should speak Santali, you should know Santali, you should understand Santali, and you should have behaved sympathetically with Santals and Pahariya. ᱟᱵᱚ ᱥᱟᱱᱛᱟᱞ ᱟᱨ ᱯᱟᱦᱟᱲᱤᱭᱟ ᱥᱟᱶᱛᱮ ᱟᱯᱮ ᱫᱚ ᱜᱟᱛᱮ ᱞᱮᱠᱟ ᱵᱮᱵᱚᱦᱟᱨ ᱯᱮ, ᱩᱱᱠᱩ ᱫᱚ ᱟᱞᱚ ᱯᱮ ᱮᱜᱮᱨ ᱠᱚᱣᱟ, ᱫᱩᱠ ᱛᱟᱠᱞᱤᱯ ᱟᱞᱚ ᱯᱮ ᱯᱚᱦᱚᱸᱪᱟᱣ ᱦᱚᱪᱚ ᱠᱚᱣᱟ᱾ ᱛᱤᱦᱤᱧ ᱠᱷᱚᱱ ᱫᱚ ᱟᱯᱮ ᱫᱚ ᱥᱟᱱᱛᱟᱞ ᱚᱯᱷᱤᱥᱟᱨ ᱠᱟᱱᱟ ᱯᱮ, ᱟᱨ ᱱᱩᱠᱩ ᱫᱚ ᱟᱯᱮ ᱫᱚ ᱚᱯᱷᱤᱥᱟᱨ ᱢᱚᱛᱚ ᱫᱚ ᱵᱟᱝ, ᱟᱯᱮ ᱫᱚ ᱠᱳᱨᱴ ᱦᱚᱸ ᱠᱟᱱᱟ ᱯᱮ᱾ ᱟᱯᱮ ᱫᱚ ᱠᱳᱨᱴ ᱨᱮᱦᱚᱸ ᱜᱚᱲᱚ ᱦᱩᱭᱩᱜ ᱛᱟᱯᱮᱭᱟ᱾ ᱡᱟᱦᱟᱸ ᱢᱟᱹᱡᱷᱤ ᱵᱟᱹᱭᱥᱤ ᱨᱮ ᱵᱤᱪᱟᱹᱨ ᱦᱩᱭᱩᱜᱼᱟ, ᱯᱟᱨᱜᱟᱱᱟ ᱵᱟᱹᱭᱥᱤ ᱵᱤᱪᱟᱹᱨ ᱦᱩᱭᱩᱜᱼᱟ, ᱫᱤᱥᱚᱢ ᱵᱟᱹᱭᱥᱤ ᱵᱤᱪᱟᱹᱨ ᱦᱩᱭᱩᱜᱼᱟ, ᱚᱱᱟ ᱟᱯᱮ ᱮᱴᱮᱱ ᱦᱩᱭᱩᱜ ᱛᱟᱯᱮᱭᱟ᱾ ᱚᱸᱰᱮ ᱪᱮᱫ ᱠᱚ ᱵᱤᱪᱟᱹᱨᱟ, ᱪᱮᱫ ᱞᱮᱠᱟ ᱠᱚ ᱟᱪᱟᱨ ᱵᱤᱪᱟᱹᱨᱟ, ᱚᱱᱟ ᱨᱮ ᱟᱯᱮ ᱜᱚᱲᱚ ᱦᱩᱭᱩᱜ ᱛᱟᱯᱮᱭᱟ, ᱱᱩᱠᱩ ᱜᱚᱲᱚ ᱟᱠᱚ ᱯᱮ, ᱚᱞ ᱨᱟᱠᱟᱵ ᱛᱟᱠᱚ ᱯᱮ, ᱪᱮᱫ ᱞᱮᱠᱟ ᱠᱚ ᱚᱱᱟ ᱨᱮᱠᱚᱨᱰ ᱫᱚᱦᱚᱭ ᱯᱮ, ᱱᱚᱝᱠᱟᱱᱟᱜ ᱫᱟᱭᱤᱛᱛᱚ ᱠᱚ ᱮᱢ ᱠᱟᱣᱟᱫ ᱠᱚᱣᱟ᱾ ᱢᱮᱱᱠᱷᱟᱱ ᱱᱩᱱᱟᱹᱜ ᱢᱚᱡᱽ ᱫᱤᱥᱚᱢ, ᱡᱟᱦᱟᱸ ᱚᱞ ᱨᱮ ᱢᱮᱱᱟᱜᱼᱟ ᱢᱟᱹᱡᱷᱤ ᱯᱟᱨᱜᱟᱱᱟ ᱫᱮᱥ ᱢᱟᱹᱡᱷᱤ ᱵᱮᱵᱚᱥᱛᱷᱟ, ᱟᱨ ᱯᱟᱴᱴᱟ ᱠᱚ ᱧᱟᱢ ᱮᱫᱟ, ᱱᱚᱣᱟ ᱫᱟᱢᱤᱱ ᱡᱟᱦᱟᱸᱧ ᱢᱮᱱ ᱠᱮᱫᱟ, ᱫᱟᱢᱤᱱ ᱨᱮ ᱯᱟᱴᱴᱟ ᱥᱟᱱᱟᱢ ᱠᱚ ᱧᱟᱢ ᱮᱫᱟ, SDO ᱡᱟᱹᱨᱤᱭᱮᱫᱟ᱾ ᱤᱧ ᱴᱷᱮᱱ ᱚᱱᱟ ᱨᱮᱠᱚᱨᱰ ᱢᱮᱱᱟᱜᱼᱟ, ᱤᱧ ᱛᱮᱧ ᱟᱹᱜᱩ ᱛᱚᱨᱟ ᱟᱠᱟᱫᱼᱟ, ᱩᱱᱠᱩ ᱵᱟᱹᱵᱩ ᱠᱚᱲᱟ ᱛᱟᱠᱚ ᱠᱚ ᱩᱫᱩᱜ ᱦᱟᱸᱜ, ᱡᱟᱦᱟᱸ ᱫᱚ ᱯᱟᱨᱜᱟᱱᱟ ᱠᱚ ᱵᱚᱦᱟᱞᱤᱭᱮᱫ ᱠᱚᱣᱟ᱾ ᱥᱚᱢᱟᱡᱽ ᱥᱮᱫ ᱠᱷᱚᱱ ᱯᱟᱨᱜᱟᱱᱟ ᱢᱟ ᱢᱮᱱᱟᱜ ᱵᱚᱱ ᱜᱮ, ᱥᱚᱢᱟᱡᱽ ᱥᱮᱫ ᱠᱷᱚᱱ ᱡᱟᱦᱟᱸ ᱯᱟᱨᱜᱟᱱᱟ ᱢᱮᱱᱟᱜ ᱠᱚᱣᱟ, ᱩᱱᱠᱩ ᱱᱚᱰᱮ ᱯᱨᱚᱥᱟᱥᱚᱱ ᱠᱚ ᱮᱢᱟ ᱠᱚ ᱠᱟᱱᱟ, ᱥᱚᱱᱚᱫ ᱠᱚ ᱮᱢᱟ ᱠᱚ ᱠᱟᱱᱟ, ᱯᱮᱯᱟᱨ ᱠᱚ ᱮᱢᱟ ᱠᱚ ᱠᱟᱱᱟ, ᱯᱟᱨᱜᱟᱱᱟ ᱠᱟᱱᱟ, ᱟᱨ ᱩᱱᱤᱭᱟᱜ ᱯᱩᱞᱤᱥ ᱫᱟᱲᱮ ᱢᱮᱱᱟᱜ ᱛᱟᱭᱟ, ᱩᱱᱤᱭᱟᱜ ᱨᱮᱵᱷᱮᱱᱤᱭᱩ ᱯᱟᱣᱟᱨ ᱢᱮᱱᱟᱜᱼᱟ, ᱥᱯᱮᱥᱟᱞ ᱯᱟᱣᱟᱨ ᱢᱮᱱᱟᱜ ᱛᱟᱭᱟ ᱩᱱᱤᱭᱟᱜ᱾ ᱱᱚᱝᱠᱟᱱᱟᱜ ᱯᱩᱞᱤᱥ ᱯᱟᱣᱟᱨ ᱢᱮᱱᱟᱜ ᱛᱟᱭᱟ ᱡᱮ ᱩᱱᱤ ᱡᱟᱦᱟᱸᱭ ᱵᱟᱹᱲᱤᱡ ᱮ ᱠᱟᱹᱢᱤᱭᱮᱫᱟ, ᱡᱟᱦᱟᱸᱭ ᱚᱯᱨᱟᱫᱷ ᱠᱟᱱᱟᱭ, ᱩᱱᱤ ᱮᱨᱮᱥᱴ ᱫᱟᱲᱮᱭᱟᱭᱟ᱾ ᱩᱱᱤᱭᱟᱜ ᱯᱩᱞᱤᱥ ᱫᱚᱞ ᱠᱚ ᱛᱟᱦᱮᱱᱟ, ᱩᱱᱤ ᱴᱷᱮᱱ ᱦᱟᱛᱠᱟᱹᱲᱤ ᱛᱟᱦᱮᱱᱟ, ᱩᱱᱤ ᱴᱷᱮᱱ ᱠᱮᱥ ᱰᱟᱭᱨᱤ ᱛᱟᱦᱮᱱᱟ, ᱱᱚᱝᱠᱟᱱᱟᱜ ᱥᱟᱱᱟᱢ ᱠᱤᱪᱷᱩ ᱢᱮᱱᱟᱜᱼᱟ ᱱᱚᱣᱟ ᱫᱟᱢᱤᱱ ᱨᱮ᱾ ᱵᱟᱨ ᱦᱤᱸᱥᱤᱧ ᱢᱮᱱ ᱠᱮᱫᱟ, ᱵᱟᱨ ᱦᱤᱸᱥ ᱨᱮ ᱦᱟᱹᱴᱤᱧ ᱢᱮᱱᱟᱜᱼᱟ, ᱢᱤᱫᱴᱮᱡ ᱫᱟᱢᱤᱱ ᱟᱨ ᱢᱤᱫᱴᱮᱡ ᱫᱟᱢᱤᱱ ᱠᱷᱚᱡ ᱵᱟᱦᱨᱮ᱾ ᱚᱱᱟ ᱫᱟᱢᱤᱱ ᱵᱷᱤᱛᱨᱤ ᱨᱮ ᱡᱟᱦᱟᱸ ᱛᱤᱱᱟᱹᱜ ᱜᱮ ᱯᱟᱨᱜᱟᱱᱟ ᱢᱮᱱᱟᱜ ᱠᱚᱣᱟ, ᱩᱱᱠᱩ ᱫᱚ ᱱᱚᱣᱟ ᱯᱟᱣᱟᱨ ᱢᱮᱱᱟᱜᱼᱟ, ᱱᱤᱛ ᱦᱚᱸ ᱢᱮᱱᱟᱜᱼᱟ᱾ ᱢᱮᱱᱠᱷᱟᱱ ᱥᱟᱨᱡᱟᱢᱤᱱ ᱨᱮ ᱵᱟᱝ ᱧᱮᱞᱚᱜ ᱠᱟᱱᱟ᱾ ᱚᱱᱟ ᱫᱚ ᱠᱷᱟᱹᱞᱤ ᱠᱟᱜᱚᱡᱽ ᱨᱮᱜᱮ ᱢᱮᱱᱟᱜᱼᱟ᱾ ᱱᱤᱛᱚᱜ ᱜᱚᱴᱟ ᱜᱮ ᱯᱩᱞᱤᱥ ᱛᱷᱟᱱᱟ ᱠᱚ ᱠᱷᱩᱞᱟᱹᱣ ᱠᱮᱫᱟ, ᱜᱚᱴᱟ ᱯᱟᱹᱠᱩᱲ, ᱜᱚᱴᱟ ᱥᱟᱦᱮᱵᱽᱜᱚᱸᱡᱽ, ᱜᱚᱴᱟ ᱫᱩᱢᱠᱟᱹ᱾ ᱢᱮᱱᱠᱷᱟᱱ ᱫᱚ ᱟᱵᱚᱣᱟᱜ ᱡᱟᱦᱟᱸ ᱥᱟᱱᱛᱟᱞ ᱟᱨ ᱯᱟᱦᱟᱲᱤᱭᱟᱜ ᱡᱟᱦᱟᱸ ᱠᱮᱥ ᱠᱟᱱᱟ, ᱚᱱᱟ ᱫᱚ ᱱᱩᱠᱩ ᱯᱟᱨᱜᱟᱱᱟ ᱴᱷᱮᱱ ᱪᱟᱞᱟᱜ ᱨᱮᱭᱟᱜ ᱠᱟᱱᱟ᱾ ᱯᱟᱨᱜᱟᱱᱟ ᱠᱚ ᱦᱟᱛᱟᱣᱟ ᱩᱱᱠᱩᱣᱟᱜ ᱠᱮᱥ ᱫᱚ, ᱟᱨ ᱩᱱᱠᱩ ᱠᱚ ᱵᱤᱪᱟᱹᱨᱟ, ᱩᱱᱠᱩᱣᱟᱜ ᱢᱟᱹᱡᱷᱤ, ᱩᱱᱠᱩᱣᱟᱜ ᱵᱟᱹᱭᱥᱤ ᱨᱮ ᱵᱤᱪᱟᱹᱨ ᱦᱩᱭᱩᱜᱼᱟ᱾ ᱟᱨ ᱚᱱᱠᱟ ᱞᱮᱠᱟᱛᱮ ᱯᱟᱨᱜᱟᱱᱟ ᱫᱚ SDO ᱥᱟᱶᱛᱮ ᱥᱚᱢᱯᱚᱨᱠ ᱛᱟᱦᱮᱱ ᱛᱟᱭᱟ, ᱥᱟᱹᱜᱟᱹᱭ ᱥᱚᱢᱯᱚᱨᱠ, ᱱᱚᱣᱟ ᱠᱟᱹᱱᱩᱱᱤ ᱛᱚᱨ ᱛᱮᱠᱚ ᱵᱟᱸᱫᱷᱟᱣ ᱠᱟᱜᱼᱟ᱾ ᱢᱮᱱᱠᱷᱟᱱ ᱛᱮᱦᱮᱧ ᱱᱚᱣᱟ ᱟᱹᱰᱤ ᱦᱟᱞᱮ ᱰᱟᱞᱮ ᱚᱵᱚᱥᱛᱷᱟ ᱨᱮ ᱢᱮᱱᱟᱜᱼᱟ᱾ ᱱᱚᱣᱟ ᱨᱮᱭᱟᱜ ᱢᱟᱨᱟᱝ ᱠᱟᱨᱚᱱ ᱫᱚ ᱠᱟᱱᱟ, ᱟᱞᱮ ᱥᱟᱱᱛᱟᱞ ᱯᱟᱨᱜᱟᱱᱟ ᱫᱤᱥᱚᱢ ᱨᱮᱫᱚ ᱟᱡᱟᱫᱤ ᱠᱷᱚᱱ ᱛᱷᱚᱲᱟ ᱞᱟᱦᱟ ᱠᱷᱚᱱ ᱚᱸᱰᱮ ᱫᱚ ᱟᱞᱮ ᱫᱚ ᱢᱟᱹᱡᱷᱤ ᱛᱷᱟᱱ ᱡᱟᱦᱮᱨ ᱛᱷᱟᱱ ᱞᱮ ᱵᱟᱹᱜᱤᱭᱟᱜ ᱠᱟᱱᱟ᱾ ᱟᱞᱮ ᱨᱮᱱ ᱟᱹᱜᱤᱞ ᱦᱟᱯᱲᱟᱢ ᱠᱚ ᱚᱸᱰᱮ ᱠᱚ ᱵᱟᱹᱜᱤᱭᱟᱜ ᱠᱟᱱᱟ, ᱵᱟᱠᱚ ᱠᱩᱥᱤᱭᱟᱜ ᱠᱟᱱᱟ ᱢᱟᱹᱡᱷᱤ ᱛᱷᱟᱱ ᱡᱟᱦᱮᱨ ᱛᱷᱟᱱ, ᱟᱨ ᱮᱴᱟᱜ ᱛᱷᱟᱱ ᱵᱟᱛᱷᱟᱱ ᱠᱚ ᱵᱮᱱᱟᱣᱮᱫ ᱠᱟᱱᱟ᱾ ᱟᱨ ᱚᱱᱠᱟ ᱞᱮᱠᱟᱛᱮ ᱢᱟᱹᱡᱷᱤ ᱯᱟᱨᱟᱱᱤᱠ ᱱᱟᱭᱠᱮ ᱜᱚᱰᱮᱛ ᱦᱚᱸ ᱵᱟᱠᱚ ᱠᱩᱥᱤᱭᱟᱠᱚ ᱠᱟᱱᱟ᱾ ᱟᱨ ᱚᱱᱟ ᱤᱭᱟᱹᱛᱮ ᱟᱵᱚᱣᱟᱜ ᱥᱚᱢᱟᱡᱽ ᱢᱟ ᱱᱚᱣᱟ ᱨᱮᱜᱮ ᱴᱮᱦᱟᱴ ᱢᱮᱱᱟᱜᱼᱟ, ᱢᱟᱹᱡᱷᱤ ᱯᱟᱨᱜᱟᱱᱟ ᱫᱮᱥ ᱢᱟᱹᱡᱷᱤ ᱨᱮᱜᱮ᱾ ᱡᱩᱫᱤ ᱢᱟᱹᱡᱷᱤ ᱯᱟᱨᱟᱱᱤᱠ ᱱᱟᱭᱠᱮ ᱜᱚᱰᱮᱛ ᱢᱟᱱ ᱢᱟᱱᱚᱛ ᱵᱟᱠᱚ ᱧᱟᱢᱟ ᱡᱟᱦᱟᱸ ᱥᱚᱢᱟᱡᱽ ᱨᱮ, ᱚᱱᱟ ᱥᱚᱢᱟᱡᱽ ᱫᱚ ᱰᱟᱢᱟᱰᱳᱞᱚᱜ ᱜᱮᱭᱟ᱾ ᱟᱨ ᱚᱱᱟ ᱯᱚᱨᱤᱥᱛᱷᱤᱛᱤ ᱨᱮᱜᱮ ᱟᱞᱮ ᱛᱮᱦᱮᱧ ᱞᱮ ᱦᱮᱡ ᱟᱠᱟᱱᱟ᱾ ᱛᱮᱦᱮᱧ ᱱᱚᱣᱟ ᱥᱟᱱᱛᱟᱞ ᱯᱟᱨᱜᱟᱱᱟ ᱫᱤᱥᱚᱢ ᱠᱮᱵᱚᱞ ᱡᱟᱢᱛᱚᱲᱟ ᱨᱮ ᱛᱷᱚᱲᱟ ᱛᱷᱚᱲᱟ ᱴᱮᱦᱟᱴ ᱢᱮᱱᱟᱜᱼᱟ, ᱟᱨ ᱵᱟᱝᱠᱷᱟᱱ ᱫᱚ ᱰᱟᱢᱟᱰᱳᱞ ᱜᱮᱭᱟ᱾ ᱟᱯᱮ ᱛᱮᱦᱮᱧ ᱯᱟᱹᱠᱩᱲ ᱪᱟᱞᱟᱜ ᱛᱟᱵᱚᱱ ᱯᱮ, ᱛᱮᱦᱮᱧ ᱥᱟᱦᱮᱵᱽᱜᱚᱸᱡᱽ ᱪᱟᱞᱟᱜ ᱯᱮ, ᱵᱩᱨᱩ ᱠᱮ ᱵᱩᱨᱩ ᱠᱚ ᱟᱹᱠᱷᱨᱤᱧ ᱪᱟᱵᱟ ᱠᱮᱫᱟ᱾ ᱚᱠᱚᱭᱟᱜ ᱦᱚᱸ ᱢᱮᱫ ᱞᱩᱛᱩᱨ ᱵᱟᱹᱱᱩᱜᱼᱟ᱾ ᱟᱵᱚᱨᱮᱱ ᱜᱚᱜᱚ ᱦᱚᱲ, ᱟᱵᱚᱨᱮᱱ ᱠᱩᱲᱤ ᱦᱚᱯᱚᱱ ᱪᱚᱠ ᱪᱚᱨᱟ ᱨᱮ ᱛᱮᱦᱮᱧ ᱴᱩᱠᱩᱡ ᱦᱟᱺᱰᱤ ᱠᱚ ᱟᱹᱠᱷᱨᱤᱧᱮᱫ ᱠᱟᱱᱟ᱾ ᱢᱚᱡᱽᱵᱩᱨ ᱠᱟᱜ ᱵᱚᱱᱟ ᱠᱚ, ᱢᱚᱡᱽᱵᱩᱨᱤ ᱨᱮᱭᱟᱜ ᱠᱟᱛᱷᱟᱧ ᱢᱮᱱᱫᱟ᱾ ᱟᱨ ᱩᱱᱠᱩᱣᱟᱜ ᱚᱛ ᱞᱟᱛᱟᱨ ᱠᱷᱚᱱ ᱟᱨ ᱠᱟᱨᱳᱲ ᱟᱨᱵᱚ ᱴᱟᱠᱟ ᱨᱮᱭᱟᱜ ᱫᱷᱤᱨᱤ ᱠᱚ ᱟᱹᱠᱷᱨᱤᱧᱮᱫ ᱠᱟᱱᱟ᱾ ᱵᱟᱲᱟᱭ ᱜᱮᱭᱟᱵᱚᱱ, ᱮᱥᱤᱭᱟ ᱢᱟᱦᱟᱫᱮᱥ ᱨᱮᱭᱟᱜ ᱡᱚᱛᱚ ᱠᱷᱚᱱ ᱠᱤᱢᱛᱤ ᱫᱷᱤᱨᱤ ᱯᱟᱹᱠᱩᱲ ᱡᱮᱞᱟ ᱨᱮ ᱧᱟᱢᱚᱜ ᱠᱟᱱᱟ᱾ ᱟᱨ ᱚᱱᱟ ᱫᱷᱤᱨᱤ ᱛᱮᱦᱮᱧ ᱱᱩᱱᱟᱹᱜ ᱞᱟᱹᱴᱩ ᱞᱟᱹᱴᱩ ᱚᱱᱟ ᱩᱱᱠᱩ ᱠᱚ ᱠᱳᱢᱯᱟᱱᱤ ᱠᱚ ᱤᱫᱤᱭᱮᱫᱟ, ᱚᱠᱟᱴᱟᱜ ᱠᱟᱹᱱᱩᱱ ᱛᱮᱠᱚ ᱤᱫᱤᱭᱮᱫᱟ ᱦᱳ? ᱱᱚᱰᱮ ᱢᱟ ᱱᱚᱝᱠᱟᱱ ᱠᱟᱹᱱᱩᱱ ᱢᱮᱱᱟᱜᱼᱟ, ᱡᱟᱦᱟᱸ ᱫᱚ ᱠᱤᱨᱤᱧ ᱟᱹᱠᱷᱨᱤᱧ ᱨᱮᱭᱟᱜ ᱥᱟᱣᱟᱞ ᱜᱮ ᱵᱟᱹᱱᱩᱜᱼᱟ᱾ SPT Act, Santal ᱯᱟᱨᱜᱟᱱᱟ ᱴᱮᱱᱮᱱᱥᱤ ᱡᱟᱦᱟᱸ ᱚᱱᱟ ᱠᱟᱹᱱᱩᱱ ᱠᱟᱱᱟ, ᱚᱱᱟ ᱨᱮᱱᱟᱜ ᱫᱷᱟᱨᱟ 20 ᱮ ᱢᱮᱱᱫᱟ ᱠᱤ ᱱᱚᱰᱮᱱᱟᱜ ᱚᱛ ᱦᱟᱥᱟ ᱫᱚ ᱢᱤᱫᱴᱮᱡ ᱡᱚᱢᱟᱵᱚᱱᱫᱤ ᱨᱮᱭᱟᱜ ᱫᱚ ᱚᱠᱟ ᱞᱮᱠᱟ ᱛᱮᱜᱮ ᱢᱤᱫ ᱦᱚᱲ ᱠᱚ ᱮᱴᱟᱜ ᱦᱚᱲ ᱛᱮ ᱵᱟᱝ ᱪᱟᱞᱟᱜᱼᱟ᱾ ᱛᱚᱵᱮ ᱚᱠᱟ ᱞᱮᱠᱟᱛᱮ ᱱᱚᱰᱮᱱᱟᱜ ᱚᱛ ᱦᱟᱥᱟ ᱫᱚ ᱫᱤᱠᱩ ᱴᱷᱮᱱ ᱩᱪᱟᱹᱲᱚᱜ ᱠᱟᱱᱟ ᱥᱮ ᱡᱟᱦᱟᱸᱭ ᱠᱚ ᱚᱱᱟ ᱠᱷᱟᱫᱟᱱ ᱠᱚ ᱵᱮᱱᱟᱣ ᱮᱫᱟ ᱩᱱᱠᱩ ᱴᱷᱮᱱ ᱫᱚ ᱩᱪᱟᱹᱲᱚᱜ ᱠᱟᱱᱟ? ᱛᱚ ᱱᱤᱥᱪᱤᱛ ᱨᱩᱯ ᱛᱮ ᱱᱚᱰᱮ ᱵᱟᱹᱭᱨᱤ ᱠᱚ ᱞᱟᱜᱟᱣ ᱠᱟᱱᱟ᱾ ᱱᱚᱰᱮ ᱟᱞᱮᱭᱟᱜ ᱠᱚ ᱱᱚᱝᱠᱟ ᱠᱚ ᱞᱟᱣ ᱠᱟᱜᱼᱟ ᱡᱮ ᱛᱮᱦᱮᱧ ᱟᱹᱰᱤ ᱢᱩᱥᱠᱤᱞ ᱚᱵᱚᱥᱛᱷᱟ ᱨᱮ ᱢᱮᱱᱟᱜ ᱞᱮᱭᱟ᱾ ᱛᱮᱦᱮᱧ ᱥᱟᱱᱛᱟᱞ ᱯᱟᱨᱜᱟᱱᱟ ᱡᱟᱦᱟᱸ ᱛᱤᱱᱟᱹᱜ ᱦᱩᱫᱤᱥ ᱫᱟ ᱟᱞᱮ ᱢᱚᱛᱚ ᱛᱮ ᱵᱟᱞᱮ ᱵᱟᱧᱪᱟᱣ ᱫᱟᱲᱮᱭᱟᱜᱼᱟ᱾ ᱠᱟᱨᱚᱱ ᱚᱲᱟᱜ ᱨᱮᱜᱮ ᱫᱩᱥᱢᱟᱱ ᱠᱚ ᱵᱟᱭ ᱛᱟᱦᱮᱱᱟ, ᱚᱲᱟᱜ ᱨᱮᱜᱮ ᱵᱟᱹᱭᱨᱤ ᱢᱮᱱᱟᱜ ᱠᱚᱣᱟ᱾ ᱛᱮᱦᱮᱧ ᱢᱟᱱ ᱞᱤᱭᱟ ᱤᱧ ᱱᱚᱣᱟ ᱠᱟᱛᱷᱟᱧ ᱢᱮᱱᱫᱟ, ᱛᱤᱱᱟᱹᱜ ᱦᱚᱲ ᱪᱚᱠᱚ ᱢᱮᱱᱫᱟ ᱱᱩᱭ ᱱᱚᱝᱠᱟᱱ ᱠᱟᱛᱷᱟᱭ ᱢᱮᱱᱫᱟ ᱥᱩᱱᱤᱞ ᱦᱮᱢᱵᱨᱚᱢ᱾ ᱛᱮᱦᱮᱧ ᱱᱩᱭ ᱧᱮᱞᱮ ᱦᱩᱭᱩᱜᱼᱟ᱾ ᱛᱮᱦᱮᱧ ᱱᱩᱭ ᱟᱵᱚᱣᱟᱜ ᱱᱚᱣᱟ ᱱᱚᱝᱠᱟᱱᱟᱜ ᱱᱚᱣᱟ ᱟᱵᱚᱭ ᱵᱟᱹᱲᱤᱡᱮᱫ ᱛᱟᱵᱚᱱᱟ, ᱟᱵᱚᱣᱟᱜ ᱠᱟᱢᱟᱣ ᱫᱷᱟᱱᱫᱟᱭ ᱪᱟᱵᱟᱭᱮᱫᱟ ᱦᱟᱸᱜ᱾ ᱟᱫᱚ ᱚᱱᱟ ᱤᱭᱟᱹᱛᱮ ᱱᱚᱝᱠᱟᱱ ᱠᱚᱠᱚ ᱰᱷᱮᱨ ᱟᱠᱟᱱᱟ᱾ ᱛᱮᱦᱮᱧ ᱟᱹᱰᱤ ᱪᱤᱱᱛᱟᱹ ᱨᱮᱭᱟᱜ ᱠᱟᱛᱷᱟ ᱠᱟᱱᱟ᱾ ᱟᱨ ᱛᱮᱦᱮᱧ ᱱᱚᱣᱟ ᱟᱹᱰᱤ ᱨᱟᱹᱥᱠᱟᱹᱧ ᱟᱹᱭᱠᱟᱹᱣ ᱮᱫᱟ, ᱛᱮᱦᱮᱧ ᱱᱚᱰᱮ ᱱᱚᱝᱠᱟᱱ ᱡᱟᱭᱜᱟ ᱨᱮ ᱡᱟᱦᱟᱸ ᱫᱚ ᱟᱵᱚᱨᱮᱱ ᱟᱹᱜᱤᱞ ᱦᱟᱯᱲᱟᱢ ᱠᱚ ᱢᱟᱲᱠᱟ ᱠᱷᱚᱱ ᱠᱚ ᱪᱟᱞᱟᱣ ᱠᱟᱱᱟ, ᱱᱤᱛ ᱫᱷᱟᱹᱵᱤᱡ ᱛᱮ ᱟᱵᱚ ᱡᱩᱫᱤ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱠᱟᱱᱟ ᱵᱚᱱ, ᱢᱤᱫ ᱛᱩᱠᱟᱹ ᱨᱮᱱ ᱠᱟᱱ ᱜᱮᱭᱟ ᱵᱚᱱ, ᱟᱨ ᱚᱱᱟᱛᱮ ᱢᱤᱫ ᱛᱮᱜᱮ ᱟᱵᱚ ᱫᱚ ᱛᱟᱦᱮᱱ ᱦᱩᱭᱩᱜ ᱫᱚᱨᱠᱟᱨ ᱠᱟᱱᱟ, ᱢᱤᱫ ᱛᱮᱜᱮ ᱪᱟᱞᱟᱜ ᱫᱚᱨᱠᱟᱨ ᱠᱟᱱᱟ᱾ ᱟᱨ ᱚᱱᱟ ᱞᱟᱹᱜᱤᱫ ᱛᱮᱜᱮ ᱛᱮᱦᱮᱧ ᱤᱧ ᱱᱚᱰᱮ ᱯᱩᱨᱟᱹ ᱟᱞᱮ ᱫᱚᱞ ᱵᱚᱞ ᱠᱮ ᱥᱟᱛ ᱞᱮ ᱦᱮᱡ ᱟᱠᱟᱱᱟ, ᱟᱨ ᱡᱚᱠᱷᱚᱱ ᱜᱮ ᱫᱚᱨᱠᱟᱨ ᱯᱟᱲᱟᱜᱼᱟ ᱛᱚᱠᱷᱚᱱ ᱜᱮ ᱟᱞᱮ ᱱᱚᱰᱮ ᱥᱮᱴᱮᱨᱚᱜᱼᱟ ᱞᱮ, ᱟᱨ ᱟᱵᱚ ᱢᱤᱫ ᱛᱮᱜᱮ ᱛᱟᱲᱟᱢ ᱦᱩᱭᱩᱜ ᱛᱟᱵᱚᱱᱟ, ᱱᱚᱣᱟ ᱟᱥᱟ ᱢᱮᱱᱟᱜ ᱛᱤᱧᱟᱹ᱾ ᱟᱨ ᱱᱚᱝᱠᱟ ᱞᱮᱠᱟ ᱠᱟᱛᱮ ᱜᱮ ᱛᱮᱦᱮᱧ ᱠᱷᱟᱴᱚ ᱥᱚᱢᱚᱭ ᱨᱮ ᱤᱧ ᱱᱤᱭᱟᱹ ᱠᱚ ᱢᱮᱱ ᱠᱟᱛᱮ ᱤᱧ ᱠᱟᱛᱷᱟᱧ ᱢᱩᱪᱟᱹᱫ ᱮᱫᱟ᱾ ᱵᱷᱩᱞ ᱪᱩᱠ ᱞᱟᱹᱜᱤᱫ ᱛᱮ ᱤᱠᱟᱹᱧ